ᱤᱥᱥᱚᱨᱮ ᱥᱟᱨᱦᱟᱣ ᱠᱚᱜ ᱢᱟ᱾ ᱮᱱᱛᱮᱫ ᱩᱱᱤᱭᱟᱜ ᱫᱟᱭᱟ ᱛᱮᱜᱮ ᱛᱮᱦᱮᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱠᱚ ᱢᱮᱱᱟᱜ ᱵᱚᱱᱟ᱾ ᱟᱨ ᱩᱱᱤᱭᱟᱜ ᱫᱟᱭᱟ ᱛᱤᱱᱟᱹᱜ ᱫᱤᱱ ᱛᱟᱦᱮᱱᱟ, ᱩᱱᱟᱹᱜ ᱫᱤᱱ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱢᱚᱡᱽ ᱜᱮᱵᱚᱱ ᱛᱟᱦᱮᱱᱟ᱾ ᱚᱠᱟ ᱦᱤᱞᱳᱜ ᱟᱵᱚᱣᱟᱜ ᱡᱤᱭᱚᱱ ᱨᱮ ᱩᱱᱤᱭᱟᱜ ᱫᱟᱭᱟ ᱪᱟᱵᱟᱜᱼᱟ, ᱮᱱ ᱦᱤᱞᱳᱜ ᱫᱚ ᱫᱩᱞᱟᱹᱲᱤᱭᱟᱹ ᱵᱚᱭᱦᱟ ᱢᱤᱥᱨᱟ, ᱵᱟᱰᱟᱭ ᱠᱟᱜ ᱢᱮ, ᱟᱢᱟᱜ ᱡᱤᱭᱚᱱ ᱫᱚ ᱵᱷᱟᱝᱞᱟ ᱵᱷᱟᱹᱴ ᱪᱟᱵᱟᱜᱼᱟ᱾ ᱛᱮᱦᱮᱧ ᱟᱹᱰᱤ ᱢᱟᱨᱟᱝ ᱫᱟᱭᱟ ᱠᱟᱱᱟ ᱡᱮ ᱠᱤ ᱛᱮᱦᱮᱧ ᱱᱚᱝᱠᱟᱱᱟᱜ ᱠᱟᱛᱷᱟ ᱠᱚ ᱟᱢ ᱟᱨ ᱤᱧ ᱞᱟᱝ ᱟᱸᱡᱚᱢ ᱫᱟᱲᱮᱭᱟᱜ ᱠᱟᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚ, ᱛᱤᱱᱟᱹᱜ ᱫᱚ ᱱᱚᱣᱟ ᱵᱷᱤᱰᱤᱭᱳ ᱯᱟᱹᱦᱤᱞ ᱫᱷᱟᱣ ᱯᱮ ᱧᱮᱞᱮᱫ ᱠᱟᱱ, ᱟᱨ ᱛᱤᱱᱟᱹᱜ ᱫᱚ ᱡᱟᱣ ᱜᱮᱯᱮ ᱧᱮᱞᱮᱫ ᱠᱟᱱ, ᱟᱨ ᱛᱤᱱᱟᱹᱜ ᱫᱚᱯᱮ ᱥᱟᱵᱥᱠᱨᱟᱭᱤᱵ ᱠᱟᱜ ᱱᱚᱣᱟ ᱵᱷᱤᱰᱤᱭᱳ, ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱱ ᱡᱤᱥᱩ ᱢᱟᱨᱟᱝ, ᱡᱟᱭ ᱢᱟᱥᱤ ᱠᱤ, ᱯᱨᱮᱡᱽ ᱫᱟ ᱞᱚᱨᱰ᱾ ᱛᱚᱵᱮ ᱛᱮᱦᱮᱧᱟᱜ ᱵᱷᱤᱰᱤᱭᱳ ᱨᱮ ᱤᱧ ᱵᱟᱰᱟᱭ ᱦᱚᱪᱚ ᱵᱚᱱᱟ, ᱟᱵᱚ ᱵᱚᱱ ᱟᱸᱡᱚᱢ ᱠᱟᱫ ᱜᱮᱭᱟ ᱯᱟᱥᱴᱚᱨ ᱠᱚ ᱦᱚᱛᱮᱛᱮ, ᱟᱭᱢᱟ ᱦᱟᱯᱲᱟᱢ ᱠᱚ ᱦᱚᱛᱮᱛᱮ, ᱟᱵᱚᱨᱮᱱ ᱟᱹᱭᱩᱨ ᱠᱚ ᱦᱚᱛᱮᱛᱮ ᱡᱟᱦᱟᱸ ᱛᱤᱱ ᱠᱚᱨᱮ ᱵᱚᱱ ᱵᱟᱰᱟᱭ ᱠᱟᱜᱼᱟ ᱡᱮ ᱠᱤ ᱟᱵᱚ ᱫᱚ ᱤᱥᱥᱚᱨ ᱨᱮᱱ ᱦᱚᱯᱚᱱ ᱠᱚ ᱠᱟᱱᱟ ᱵᱚᱱ, ᱢᱟᱹᱥᱤ ᱨᱮᱱ ᱜᱤᱫᱽᱨᱟᱹ ᱠᱚ ᱠᱟᱱᱟ ᱵᱚᱱ᱾ ᱟᱫᱚ ᱪᱮᱫ ᱞᱮᱠᱟᱛᱮ ᱛᱮᱦᱮᱧ ᱢᱟᱹᱥᱤ ᱨᱮᱱ ᱜᱤᱫᱽᱨᱟᱹ ᱠᱟᱱᱟᱢ ᱟᱢ, ᱱᱚᱣᱟ ᱯᱟᱥᱮᱡ ᱵᱟᱵᱚᱱ ᱵᱟᱰᱟᱭ ᱠᱟᱜᱼᱟ᱾ ᱟᱫᱚ ᱛᱮᱦᱮᱧᱟᱜ ᱵᱷᱤᱰᱤᱭᱳ ᱨᱮ ᱤᱧᱤᱧ ᱵᱟᱰᱟᱭ ᱦᱚᱪᱚ ᱵᱚᱱᱟ ᱡᱮ ᱠᱤ ᱪᱮᱫ ᱞᱮᱠᱟᱛᱮ ᱤᱥᱥᱚᱨ ᱨᱮᱱ ᱜᱤᱫᱽᱨᱟᱹ ᱫᱚ ᱟᱞᱟᱝ ᱠᱟᱱᱟ ᱞᱟᱝ ᱟᱨ ᱚᱠᱚᱭ ᱠᱚ ᱢᱟᱹᱥᱤ ᱨᱮᱱ ᱜᱤᱫᱽᱨᱟᱹ ᱠᱚ ᱦᱩᱭᱩᱜᱼᱟ᱾ ᱫᱷᱚᱨᱚᱢ ᱥᱟᱥᱛᱚᱨ ᱵᱟᱭᱵᱮᱞ ᱛᱮᱦᱮᱧ ᱪᱮᱫ ᱮ ᱢᱮᱱᱫᱟ ᱱᱚᱣᱟ ᱵᱟᱵᱚᱛ ᱨᱮ, ᱱᱚᱣᱟ ᱵᱚᱱ ᱵᱟᱰᱟᱭᱟ᱾ ᱛᱚᱵᱮ ᱵᱷᱤᱰᱤᱭᱳ ᱱᱟᱦᱟᱜ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱢᱚᱱ ᱞᱟᱜᱟᱣ ᱠᱟᱛᱮ ᱧᱮᱞ ᱢᱮ, ᱡᱮᱢᱚᱱ ᱟᱢ ᱱᱚᱣᱟ ᱫᱟᱢᱟᱱᱟᱜ ᱠᱟᱛᱷᱟ ᱟᱢᱮᱢ ᱵᱟᱰᱟᱭ ᱫᱟᱲᱮᱭᱟᱜᱼᱟ ᱟᱨ ᱛᱤᱦᱤᱧ ᱠᱷᱚᱡ ᱟᱢ ᱯᱩᱥᱴᱟᱹᱣ ᱮᱢ ᱵᱟᱰᱟᱭ ᱡᱮ ᱠᱤ ᱤᱥᱥᱚᱨ ᱨᱮᱱ ᱜᱤᱫᱽᱨᱟᱹ ᱫᱚ ᱚᱠᱚᱭ ᱠᱚ ᱠᱚ ᱦᱩᱭᱩᱜᱼᱟ ᱥᱮ ᱚᱠᱚᱭ ᱠᱚ ᱠᱟᱱᱟ ᱠᱚ ᱛᱤᱦᱤᱧ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱟᱢ ᱯᱟᱹᱦᱤᱞ ᱫᱷᱟᱣᱮᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜᱼᱟ, ᱱᱚᱣᱟ ᱢᱟ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱠᱚ ᱡᱟᱣ ᱦᱤᱞᱳᱜ ᱟᱢᱮᱢ ᱵᱟᱰᱟᱭ ᱟᱨ ᱟᱨᱦᱚᱸ ᱤᱥᱥᱚᱨᱟᱜ ᱠᱟᱛᱷᱟ ᱠᱚ ᱰᱷᱮᱨ ᱟᱨ ᱰᱷᱮᱨ ᱫᱤᱱᱟᱹᱢ ᱫᱤᱱᱮᱢ ᱵᱟᱰᱟᱭ ᱫᱟᱲᱮᱭᱟᱜ, ᱡᱮᱢᱚᱱ ᱟᱢᱟᱜ ᱡᱤᱭᱚᱱ ᱨᱮ ᱫᱩᱠ ᱟᱨ ᱠᱚᱥᱴᱚ ᱠᱚ ᱚᱠᱟ ᱛᱮᱦᱮᱧ ᱛᱟᱦᱮᱱ ᱠᱟᱱ, ᱟᱭᱢᱟ ᱩᱛᱟᱹᱨ ᱜᱮ ᱫᱩᱠ ᱫᱟᱸᱫᱮ ᱟᱢᱟᱜ ᱡᱤᱭᱚᱱ ᱨᱮ ᱦᱮᱱᱟᱜᱼᱟ ᱛᱮᱦᱮᱧ, ᱱᱚᱣᱟ ᱠᱚ ᱡᱮᱢᱚᱱ ᱡᱚᱛᱚ ᱪᱟᱵᱟᱜ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱚᱣᱟᱜ ᱟᱯᱮ ᱢᱤᱢᱤᱫ ᱠᱚ ᱞᱟᱹᱜᱤᱫ ᱡᱟᱣ ᱦᱤᱞᱳᱜ ᱞᱮ ᱠᱚᱭ ᱡᱚᱝ ᱫᱟ, ᱡᱮᱢᱚᱱ ᱤᱥᱥᱚᱨ ᱫᱚ ᱟᱭᱟᱜ ᱫᱟᱭᱟ ᱞᱟᱛᱟᱨ ᱨᱮ ᱟᱯᱮ ᱢᱤᱢᱤᱫ ᱠᱚ ᱟᱹᱭᱩᱨ ᱯᱮ ᱟᱨᱮ ᱫᱚᱦᱚ ᱯᱮ, ᱟᱨ ᱫᱟᱭᱟ ᱫᱟᱱ ᱫᱤᱱᱟᱹᱢ ᱫᱤᱱ ᱟᱢᱟᱜ ᱡᱤᱭᱚᱱ ᱨᱮ ᱧᱮᱞᱚᱜᱚᱜ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱫᱚ ᱞᱟᱦᱟ ᱥᱮᱫ ᱵᱚᱱ ᱧᱮᱞᱟ᱾ ᱫᱮᱞᱟ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱨᱳᱢᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 8 ᱦᱟᱹᱴᱤᱧ ᱟᱨ ᱯᱟᱲᱦᱟᱣ ᱛᱮᱫ ᱫᱚ 14 ᱠᱟᱹᱞᱤ᱾ ᱚᱸᱰᱮ ᱱᱚᱝᱠᱟ ᱚᱞ ᱠᱟᱱᱟ, ᱮᱱᱛᱮ ᱛᱤᱱᱟᱹᱜ ᱦᱚᱲ ᱤᱥᱥᱚᱨ ᱨᱮᱱ ᱡᱤᱣ ᱦᱚᱛᱮ ᱛᱮᱠᱚ ᱟᱹᱭᱩᱨ ᱚᱪᱚᱜ ᱠᱟᱱᱟ, ᱩᱱᱠᱩ ᱜᱮ ᱤᱥᱥᱚᱨ ᱨᱮᱱ ᱦᱚᱯᱚᱱ ᱫᱚ᱾ ᱵᱚᱞᱮ ᱱᱚᱰᱮ ᱠᱟᱹᱞᱤ ᱫᱚ ᱠᱟᱹᱴᱤᱡ ᱜᱮᱭᱟ᱾ ᱛᱤᱱᱟᱹᱜ ᱫᱚ ᱛᱮᱦᱮᱧ ᱤᱥᱥᱚᱨᱟᱜ ᱡᱤᱣ ᱦᱚᱛᱮ ᱛᱮ, ᱤᱥᱥᱚᱨᱟᱜ ᱡᱤᱣ ᱟᱨ ᱡᱤᱞ, ᱛᱮᱦᱮᱧ ᱡᱤᱣ ᱟᱨ ᱡᱤᱞ ᱵᱟᱵᱚᱫ ᱨᱮ ᱤᱧ ᱵᱷᱤᱰᱤᱭᱳ ᱞᱟᱦᱟᱨᱮᱧ ᱵᱮᱱᱟᱣ ᱠᱟᱜᱼᱟ᱾ ᱡᱩᱫᱤ ᱚᱱᱟ ᱵᱟᱢ ᱧᱮᱞ ᱠᱟᱜ ᱠᱷᱟᱱ, ᱢᱟ ᱤᱧᱟᱹᱜ ᱚᱱᱟ ᱪᱮᱱᱮᱞ ᱥᱟᱵᱥᱠᱨᱟᱭᱤᱵ ᱢᱮ ᱟᱨ ᱤᱧᱟᱹᱜ ᱡᱚᱛᱚ ᱵᱷᱤᱰᱤᱭᱳ ᱨᱮ ᱧᱮᱞ ᱢᱮ᱾ ᱚᱱᱟ ᱢᱤᱫᱴᱮᱱ ᱵᱷᱤᱰᱤᱭᱳᱧ ᱵᱮᱱᱟᱣ ᱠᱟᱜᱼᱟ ᱡᱤᱣ ᱟᱨ ᱡᱤᱞ ᱵᱟᱵᱚᱫ ᱛᱮ᱾ ᱚᱱᱟᱨᱮ ᱯᱩᱥᱴᱟᱹᱣ ᱛᱮᱧ ᱞᱟᱹᱭ ᱠᱟᱜᱼᱟ ᱡᱤᱞ ᱨᱮᱭᱟᱜ ᱥᱟᱱᱟ ᱠᱚ ᱪᱮᱫ ᱠᱟᱱᱟ ᱟᱨ ᱡᱤᱣ ᱨᱮᱭᱟᱜ ᱥᱟᱱᱟ ᱠᱚ ᱪᱮᱫ ᱠᱟᱱᱟ᱾ ᱡᱤᱣ ᱫᱚ ᱛᱮᱦᱮᱧ ᱚᱠᱟ ᱥᱮᱫ ᱟᱹᱭᱩᱨ ᱠᱟᱱᱟ ᱟᱨ ᱡᱤᱞ ᱫᱚ ᱛᱮᱦᱮᱧ ᱚᱠᱟ ᱥᱮᱫ ᱟᱹᱭᱩᱨ ᱠᱟᱱᱟ, ᱱᱚᱣᱟ ᱵᱟᱵᱚᱫ ᱨᱮ ᱚᱱᱟ ᱵᱷᱤᱰᱤᱭᱳ ᱨᱮ ᱟᱹᱰᱤ ᱯᱩᱥᱴᱟᱹᱣ ᱛᱮ ᱢᱮᱱᱟᱜᱼᱟ᱾ ᱢᱟ ᱱᱟᱦᱟᱜ ᱧᱮᱞ ᱢᱮ᱾ ᱛᱚᱵᱮ ᱛᱮᱦᱮᱧ ᱱᱚᱣᱟ ᱤᱥᱥᱚᱨᱟᱜ ᱱᱚᱣᱟ ᱠᱟᱛᱷᱟ ᱫᱚ, ᱱᱚᱣᱟ ᱠᱟᱹᱞᱤ ᱫᱚ ᱠᱟᱹᱴᱤᱡ ᱜᱮᱭᱟ, ᱢᱮᱱᱫᱟᱭ ᱛᱤᱱᱟᱹᱜ ᱫᱚ ᱤᱥᱥᱚᱨᱟᱜ ᱡᱤᱣ ᱦᱚᱛᱮ ᱛᱮᱠᱚ ᱟᱹᱭᱩᱨ ᱦᱚᱪᱚᱜ ᱠᱟᱱ ᱥᱮ ᱚᱱᱟ ᱞᱮᱠᱟ ᱠᱚ ᱪᱟᱞᱟᱜ ᱠᱟᱱ, ᱩᱱᱠᱩ ᱫᱚ ᱤᱥᱥᱚᱨ ᱨᱮᱱ ᱦᱚᱯᱚᱱ ᱠᱟᱱᱟ ᱠᱚ᱾ ᱱᱩᱱᱟᱹᱜ ᱯᱩᱥᱴᱟᱹᱣ ᱛᱮ ᱱᱚᱰᱮ ᱞᱟᱹᱭ ᱵᱚᱱ ᱠᱟᱱᱟ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱢᱮᱛᱟᱜ ᱢᱮ ᱤᱥᱥᱚᱨᱟᱜ ᱡᱤᱣ ᱫᱚ ᱛᱮᱦᱮᱧ ᱢᱮᱛᱟᱜ ᱢᱮ ᱫᱷᱚᱨᱚᱢ ᱚᱱᱟᱨᱮ ᱢᱮᱱᱟᱜᱼᱟ᱾ ᱤᱥᱥᱚᱨᱟᱜ ᱡᱤᱣ ᱨᱮᱫᱚ ᱤᱥᱥᱚᱨᱟᱜ ᱠᱟᱛᱷᱟ ᱢᱮᱱᱟᱜᱼᱟ᱾ ᱤᱥᱥᱚᱨᱟᱜ ᱡᱤᱣ ᱨᱮᱫᱚ ᱞᱟᱹᱲᱦᱟᱹᱭ ᱛᱟᱯᱟᱢ ᱵᱟᱹᱱᱩᱜᱼᱟ᱾ ᱤᱥᱥᱚᱨᱟᱜ ᱡᱤᱣ ᱥᱮᱫ ᱞᱮᱠᱟᱛᱮ ᱚᱠᱚᱭ ᱪᱟᱞᱟᱜ ᱠᱟᱱᱟ, ᱚᱱᱟ ᱨᱮᱫᱚ ᱮᱯᱮᱨᱦᱮᱸᱰᱮᱡ ᱵᱟᱹᱱᱩᱜᱼᱟ᱾ ᱤᱥᱥᱚᱨᱟᱜ ᱡᱤᱣ ᱥᱮᱫ ᱞᱮᱠᱟᱛᱮ ᱚᱠᱚᱭ ᱪᱟᱞᱟᱜ ᱠᱟᱱᱟ, ᱩᱱᱤ ᱫᱚ ᱤᱥᱥᱚᱨᱟᱜ ᱜᱩᱱ ᱢᱟᱱᱟᱣ, ᱰᱚᱵᱚᱜ ᱡᱚᱦᱟᱨ, ᱫᱮᱣᱟ ᱥᱮᱣᱟ ᱜᱮ ᱥᱟᱱᱟᱭᱮᱭᱟ᱾ ᱟᱨ ᱤᱥᱥᱚᱨᱟᱜ ᱡᱤᱣ ᱥᱮᱫ ᱞᱮᱠᱟᱛᱮ ᱚᱠᱚᱭ ᱪᱟᱞᱟᱜ ᱠᱟᱱᱟ, ᱵᱚᱭᱦᱟ ᱢᱤᱥᱨᱟ ᱠᱚ, ᱟᱰᱮ ᱯᱟᱥᱮ ᱨᱮᱱ ᱠᱚᱭ ᱫᱩᱞᱟᱹᱲ ᱠᱚᱣᱟ᱾ ᱟᱨ ᱤᱥᱥᱚᱨᱟᱜ ᱡᱤᱣ ᱥᱮᱫ ᱞᱮᱠᱟᱛᱮ ᱚᱠᱚᱭ ᱪᱟᱞᱟᱜ ᱠᱟᱱᱟ, ᱛᱮᱦᱮᱧ ᱩᱱᱤ ᱫᱚ ᱤᱥᱚᱨᱟᱜ ᱠᱟᱛᱷᱟ ᱠᱚᱭ ᱞᱟᱹᱭ ᱦᱟᱹᱴᱤᱧᱟ, ᱡᱟ ᱩᱰᱤᱡ ᱜᱮᱭ ᱵᱟᱲᱟᱭ, ᱩᱱᱤ ᱫᱚᱭ ᱯᱟᱥᱱᱟᱣᱟ ᱤᱥᱚᱨᱟᱜ ᱠᱟᱛᱷᱟ ᱠᱚ᱾ ᱤᱥᱚᱨᱟᱜ ᱡᱤᱣᱤ ᱥᱮᱫ ᱞᱮᱠᱟᱛᱮ ᱚᱠᱚᱭ ᱪᱟᱞᱟᱜ ᱠᱟᱱᱟ, ᱩᱱᱤ ᱫᱚ ᱥᱮᱨᱮᱧ ᱫᱩᱨᱩᱝ ᱛᱮ ᱤᱥᱚᱨᱮ ᱚᱬᱦᱮ ᱥᱟᱨᱦᱟᱣᱮᱭᱟ᱾ ᱢᱮᱛᱟᱜ ᱢᱮ, ᱤᱥᱚᱨᱟᱜ ᱡᱤᱣᱤ ᱨᱮᱭᱟᱜ ᱠᱟᱹᱢᱤ ᱨᱮᱫᱚ ᱵᱟᱹᱲᱤᱡᱟᱜ ᱠᱚᱫᱚ ᱵᱟᱹᱱᱩᱜᱼᱟ᱾ ᱵᱚᱫᱢᱟᱥᱤ ᱠᱟᱹᱢᱤ ᱚᱸᱰᱮ ᱵᱟᱹᱱᱩᱜᱼᱟ, ᱠᱩᱢᱵᱽᱲᱩ ᱰᱟᱹᱠᱩ ᱠᱟᱹᱢᱤ ᱚᱸᱰᱮ ᱵᱟᱹᱱᱩᱜᱼᱟ, ᱵᱚᱫᱢᱟᱥᱤ ᱟᱨ ᱵᱟᱹᱲᱤᱡ ᱪᱟᱹᱞᱤ ᱪᱚᱞᱚᱱ ᱠᱚ ᱵᱟᱹᱱᱩᱜᱼᱟ, ᱟᱨ ᱞᱟᱴᱜᱷᱟᱴ ᱠᱟᱹᱢᱤ ᱚᱸᱰᱮ ᱵᱟᱹᱱᱩᱜᱼᱟ, ᱟᱨ ᱦᱟᱹᱱᱤ ᱱᱟᱹᱭ ᱴᱷᱚᱠ ᱵᱟᱲᱟᱭ, ᱮᱲᱮ ᱨᱚᱲ, ᱚᱱᱟ ᱠᱚᱫᱚ ᱚᱸᱰᱮ ᱫᱚ ᱵᱟᱹᱱᱩᱜᱼᱟ᱾ ᱟᱨ ᱵᱟᱹᱲᱤᱡ ᱵᱟᱹᱲᱤᱡ ᱚᱸᱰᱮ ᱯᱚᱞᱤᱴᱤᱠᱥ ᱠᱟᱛᱮ ᱛᱮᱦᱮᱧ ᱚᱠᱟ ᱵᱚᱱ ᱧᱮᱞᱮᱫ ᱠᱟᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱦᱟᱹᱱᱤ ᱫᱚ ᱦᱟᱹᱱᱤ ᱮᱲᱮ ᱠᱮᱫᱮᱭᱟ, ᱦᱟᱱᱟᱧ ᱦᱩᱭ ᱦᱚᱪᱚᱭ ᱛᱟᱢᱟ, ᱦᱟᱱᱟᱭ ᱦᱟᱛᱟᱣ ᱠᱮᱫᱟ᱾ ᱛᱮᱦᱮᱧ ᱟᱛᱳ ᱚᱲᱟᱜ ᱨᱮᱵᱚᱱ ᱧᱮᱞ ᱠᱮᱠᱚᱣᱟ, ᱧᱮᱞ ᱠᱚᱣᱟ ᱵᱚᱱ ᱛᱮᱦᱮᱧᱟᱜ ᱱᱚᱣᱟ ᱨᱟᱡᱽᱱᱤᱛᱤᱠ ᱥᱚᱢᱚᱭ ᱨᱮ, ᱦᱟᱹᱱᱤ ᱦᱟᱱᱟᱭ ᱢᱮᱛᱟᱣᱟᱭᱟ, "ᱫᱮᱱ ᱱᱚᱣᱟ 5000 ᱴᱟᱠᱟ ᱮᱢᱚᱜ ᱢᱮ, ᱦᱟᱱᱟᱧ ᱠᱟᱹᱢᱤ ᱦᱚᱪᱚ ᱠᱟᱛᱟᱢᱟ᱾" ᱦᱟᱹᱱᱤ ᱢᱮᱛᱟ ᱫᱮᱭᱟ, "ᱫᱮᱱ 2000 ᱮᱢᱚᱜ ᱢᱮ, ᱦᱟᱱᱟ ᱯᱷᱚᱨᱚᱢᱤᱧ ᱯᱮᱨᱮᱡᱟ ᱟᱨ ᱱᱚᱣᱟᱧ ᱦᱩᱭ ᱦᱚᱪᱚ ᱠᱟᱛᱟᱢᱟ᱾" ᱱᱚᱣᱟ ᱫᱚ ᱢᱤᱫᱴᱮᱱ ᱯᱚᱞᱤᱴᱤᱠᱥ ᱥᱮᱫ ᱞᱮᱠᱟᱛᱮ, ᱮᱲᱮ ᱯᱷᱟᱹᱥᱤᱭᱟᱹᱨᱟ ᱨᱚᱲ ᱥᱮᱫ ᱞᱮᱠᱟᱛᱮ ᱚᱱᱟ ᱠᱚᱠᱚ ᱠᱟᱹᱢᱤᱭᱮᱫᱟ᱾ ᱱᱚᱝᱠᱟ ᱜᱚᱴᱟ ᱡᱟᱭᱜᱟ, ᱜᱚᱴᱟ ᱫᱤᱥᱚᱢ ᱨᱮ ᱛᱮᱦᱮᱧ ᱵᱚᱱ ᱧᱮᱞ ᱠᱚᱣᱟ, ᱱᱚᱜᱼᱚ ᱱᱚᱝᱠᱟᱱᱟᱜ ᱠᱚ ᱠᱟᱹᱢᱤᱭᱮᱫᱟ᱾ ᱢᱮᱛᱟᱜ ᱢᱮ, ᱤᱥᱚᱨᱟᱜ ᱡᱤᱣᱤ ᱨᱮᱭᱟᱜ ᱠᱟᱹᱢᱤ ᱫᱚ ᱚᱱᱟ ᱫᱚ ᱵᱟᱝ ᱠᱟᱱᱟ᱾ ᱟᱫᱚ ᱵᱟᱹᱲᱤᱡ ᱦᱩᱫᱤᱥ ᱟᱨ ᱥᱚᱭᱛᱟᱱᱟᱜ ᱚᱝᱥ ᱨᱮ ᱚᱠᱚᱭ ᱢᱮᱱᱟᱭ, ᱛᱮᱦᱮᱧ ᱫᱚ ᱩᱱᱤ ᱫᱚ ᱚᱱᱠᱟᱱᱟᱜ ᱮ ᱠᱟᱹᱢᱤᱭᱟ᱾ ᱚᱱᱟ ᱤᱭᱟᱹᱛᱮ ᱛᱮᱦᱮᱧ ᱯᱩᱥᱴᱟᱹᱣ ᱛᱮ ᱞᱟᱹᱭᱚᱜᱚᱜ ᱠᱟᱱᱟ, ᱤᱥᱚᱨᱟᱜ ᱡᱤᱣᱤ ᱨᱮᱫᱚ ᱚᱱᱟ ᱵᱟᱹᱲᱤᱡᱟᱜ ᱨᱮᱭᱟᱜ ᱡᱟᱦᱟᱱ ᱨᱳᱞ ᱜᱮ ᱵᱟᱹᱱᱩᱜᱼᱟ᱾ ᱟᱫᱚ ᱛᱮᱦᱮᱧ ᱩᱱᱤᱭᱟᱜ ᱡᱤᱣᱤ ᱥᱮᱫ ᱞᱮᱠᱟᱛᱮ, ᱩᱱᱤᱭᱟᱜ ᱚᱱᱟ ᱩᱫᱩᱜ ᱡᱤᱣᱤ ᱥᱮᱫ ᱞᱮᱠᱟᱛᱮ, ᱚᱠᱚᱭ ᱚᱱᱟ ᱥᱟᱱᱟ ᱥᱮᱫ ᱞᱮᱠᱟᱛᱮ, ᱚᱱᱟ ᱦᱩᱫᱤᱥ ᱥᱮᱫ ᱞᱮᱠᱟᱛᱮ ᱚᱠᱚᱭ ᱪᱟᱞᱟᱜ ᱠᱟᱱᱟ, ᱩᱱᱤ ᱜᱮ ᱤᱥᱚᱨ ᱨᱮᱱ ᱜᱤᱫᱽᱨᱟᱹ ᱫᱚ ᱠᱟᱱᱟᱭ᱾ ᱱᱚᱣᱟ ᱫᱚ ᱛᱮᱦᱮᱧᱟᱜ ᱱᱚᱣᱟ ᱯᱟᱴ ᱨᱮ ᱯᱩᱥᱴᱟᱹᱣ ᱛᱮ ᱛᱤᱸᱜᱩᱜ ᱠᱟᱱᱟ᱾ ᱟᱫᱚ ᱛᱮᱦᱮᱧ ᱯᱩᱥᱴᱟᱹᱣ ᱛᱮ ᱛᱮᱦᱮᱧ ᱵᱚᱱ ᱵᱟᱰᱟᱭ ᱫᱟᱲᱮᱭᱟᱜ ᱠᱟᱱᱟ, ᱤᱥᱚᱨ ᱨᱮᱱ ᱜᱤᱫᱽᱨᱟᱹ ᱠᱚᱫᱚ ᱱᱩᱠᱩ ᱠᱚ ᱠᱟᱱᱟ ᱠᱚ, ᱚᱠᱚᱭ ᱩᱱᱤᱭᱟᱜ ᱡᱤᱣᱤ ᱥᱮᱫ ᱞᱮᱠᱟᱛᱮ ᱠᱚ ᱪᱟᱞᱟᱜ ᱠᱟᱱ, ᱟᱨ ᱩᱱᱤᱭᱟᱜ ᱡᱤᱣᱤ ᱨᱮᱫᱚ ᱵᱟᱹᱲᱤᱡᱟᱜ ᱨᱮᱭᱟᱜ ᱡᱟᱦᱟᱱ ᱢᱚᱛᱞᱚᱵ ᱜᱮ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱦᱩᱫᱤᱥ ᱞᱮᱜᱟᱭ ᱛᱟᱞᱟᱝ ᱢᱮ, ᱥᱮᱵᱚᱱ ᱦᱩᱫᱤᱥ ᱟᱵᱚ ᱡᱚᱛᱚ ᱠᱚᱛᱮ, ᱛᱮᱦᱮᱧ ᱚᱠᱟᱴᱟᱜ ᱥᱴᱮᱯ ᱨᱮ ᱤᱧᱤᱧ ᱛᱤᱸᱜᱩ ᱟᱠᱟᱱᱟ, ᱟᱨ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱤᱧ ᱤᱥᱚᱨᱟᱜ ᱡᱤᱣᱤ ᱥᱮᱫ ᱞᱮᱠᱟᱛᱮ ᱤᱧᱤᱧ ᱪᱟᱞᱟᱜ ᱠᱟᱱᱟ ᱥᱮ ᱵᱟᱹᱧ ᱪᱟᱞᱟᱜ ᱠᱟᱱᱟ, ᱥᱮ ᱯᱷᱮᱥᱚᱱ ᱨᱮᱭᱟᱜ ᱪᱚᱴ ᱥᱤᱨᱥ ᱨᱮ, ᱪᱚᱴ ᱪᱩᱲᱟᱹ ᱨᱤᱧ ᱛᱤᱸᱜᱩ ᱟᱠᱟᱱᱟ, ᱥᱮ ᱨᱤᱪ ᱨᱚᱝ ᱨᱮᱭᱟᱜ ᱪᱚᱴ ᱪᱩᱲᱟᱹ ᱨᱤᱧ ᱛᱤᱸᱜᱩ ᱟᱠᱟᱱᱟ, ᱥᱮ ᱵᱟᱹᱲᱤᱡ ᱦᱩᱫᱤᱥ ᱨᱮᱭᱟᱜ ᱪᱚᱴ ᱪᱩᱲᱟᱹ ᱨᱤᱧ ᱛᱤᱸᱜᱩ ᱟᱠᱟᱱᱟ, ᱛᱚᱵᱮ ᱡᱤᱣᱤ ᱥᱮᱫ ᱞᱮᱠᱟ ᱛᱮᱫᱚ ᱟᱢ ᱵᱟᱹᱱᱩᱢᱟ᱾ ᱡᱩᱫᱤ ᱟᱢ ᱠᱷᱚᱡ ᱨᱟᱸᱜᱟᱣ, ᱡᱩᱫᱤ ᱟᱢ ᱠᱷᱚᱡ ᱵᱟᱹᱲᱤᱡ ᱦᱩᱫᱤᱥ ᱜᱮ ᱦᱤᱡᱩᱜ ᱠᱟᱱ ᱠᱷᱟᱡ, ᱡᱩᱫᱤ ᱦᱟᱹᱱᱤ ᱱᱟᱹᱭ ᱴᱷᱚᱠ ᱟᱨ ᱡᱟᱣ ᱜᱷᱟᱹᱲᱤᱡ ᱴᱟᱠᱟ ᱟᱨ ᱯᱚᱭᱥᱟ ᱨᱮᱭᱟᱜ ᱜᱮ ᱥᱤᱧ ᱧᱤᱫᱟᱹᱢ ᱦᱩᱫᱤᱥᱮᱫ ᱠᱟᱱ ᱠᱷᱟᱡ, ᱪᱤᱠᱟᱛᱮ ᱤᱧ ᱫᱚ ᱱᱚᱣᱟ ᱫᱚᱞᱟᱱ ᱩᱯᱚᱨ ᱫᱚᱞᱟᱱ, ᱫᱚᱞᱟᱱ ᱩᱯᱚᱨ ᱫᱚᱞᱟᱱ ᱨᱟᱠᱟᱵ ᱛᱤᱧᱟ ᱟᱨ ᱟᱭᱢᱟ ᱴᱟᱠᱟ ᱦᱩᱭᱩᱜ ᱛᱤᱧᱟ ᱤᱧᱟᱹᱜ? ᱡᱩᱫᱤ ᱱᱚᱝᱠᱟᱱ ᱦᱩᱫᱤᱥ ᱨᱮᱜᱮ ᱢᱮᱱᱟᱜ ᱠᱷᱟᱡ ᱟᱢ, ᱡᱩᱫᱤ ᱱᱚᱝᱠᱟᱱ ᱦᱩᱫᱤᱥ ᱨᱮᱜᱮ ᱟᱢ ᱛᱮᱦᱮᱧ ᱢᱮᱱᱟᱢ ᱠᱷᱟᱡ, ᱮ ᱫᱩᱞᱟᱹᱲᱤᱭᱟᱹ ᱵᱚᱭᱦᱟ ᱢᱤᱥᱨᱟ, ᱵᱟᱰᱟᱭ ᱠᱟᱜ ᱢᱮ, ᱛᱮᱦᱮᱧ ᱫᱚ ᱤᱥᱥᱚᱨ ᱨᱮᱱ ᱜᱤᱫᱽᱨᱟᱹ ᱨᱮᱭᱟᱜ ᱭᱳᱜᱽᱭᱚᱛᱟ ᱫᱚ ᱟᱢ ᱨᱮ ᱵᱟᱹᱱᱩᱜᱼᱟ᱾ ᱡᱩᱫᱤ ᱤᱥᱥᱚᱨᱟᱜ ᱠᱟᱛᱷᱟ ᱟᱢᱮᱢ ᱫᱩᱞᱟᱹᱲᱮᱫ ᱠᱟᱱ ᱠᱷᱟᱡ, ᱡᱩᱫᱤ ᱤᱥᱥᱚᱨ ᱛᱮᱦᱮᱧ ᱥᱤᱧ ᱧᱤᱫᱟᱹ ᱫᱮᱣᱟ ᱥᱮᱣᱟ ᱥᱟᱱᱟᱭᱮᱫ ᱢᱮ ᱠᱷᱟᱡ ᱟᱢ, ᱛᱚᱵᱮ ᱩᱱᱤ ᱨᱮᱱ ᱜᱤᱫᱽᱨᱟᱹ ᱛᱮᱦᱮᱧ ᱦᱩᱭᱩᱜ ᱞᱟᱹᱜᱤᱫᱚᱜ ᱠᱟᱱᱟᱢ ᱟᱢ ᱫᱚ᱾ ᱟᱨ ᱡᱟᱣ ᱜᱷᱟᱹᱲᱤᱡ ᱠᱚᱭ ᱡᱚᱝ ᱥᱟᱱᱟᱭᱮᱫ ᱢᱮ ᱠᱷᱟᱡ, ᱵᱟᱰᱟᱭ ᱠᱟᱜ ᱢᱮ ᱩᱱᱤ ᱨᱮᱱ ᱜᱤᱫᱽᱨᱟᱹ ᱠᱟᱱ ᱜᱮᱭᱟᱢ ᱟᱢ ᱫᱚ᱾ ᱟᱢ ᱨᱮ ᱩᱱᱤ ᱤᱥᱥᱚᱨ ᱫᱮᱣᱟ ᱥᱮᱣᱟ ᱢᱮᱱᱟᱜ ᱠᱷᱟᱡ ᱛᱮᱦᱮᱧ ᱟᱢ ᱫᱚ ᱩᱱᱤ ᱨᱮᱱ ᱜᱤᱫᱽᱨᱟᱹ ᱠᱟᱱᱟᱢ ᱟᱢ᱾ ᱟᱨ ᱪᱮᱫᱟᱜ ᱛᱮ ᱩᱱᱤᱭᱟᱜ ᱡᱤᱣᱤ ᱥᱮᱫ ᱞᱮᱠᱟᱛᱮ ᱟᱢᱮᱢ ᱪᱟᱞᱟᱜ ᱠᱟᱱᱟ᱾ ᱟᱫᱚ ᱛᱮᱦᱮᱧ, ᱡᱩᱫᱤ ᱛᱮᱦᱮᱧ ᱵᱟᱹᱲᱤᱡ ᱵᱟᱹᱲᱤᱡᱟᱜ ᱠᱚᱨᱮ ᱢᱮᱱᱟᱢ ᱠᱷᱟᱡ, ᱛᱮᱦᱮᱧ ᱦᱚᱸ ᱦᱩᱫᱤᱥ ᱢᱮ᱾ ᱦᱩᱫᱤᱥ ᱨᱮᱭᱟᱜ ᱱᱚᱣᱟ ᱟᱹᱛ ᱟᱨ ᱚᱠᱛᱮ ᱠᱟᱱᱟ᱾ ᱟᱭᱢᱟ ᱵᱷᱤᱰᱤᱭᱳ ᱨᱮ ᱤᱧᱤᱧ ᱞᱟᱹᱭ ᱠᱟᱜ ᱛᱟᱵᱚᱱᱟ, ᱱᱚᱣᱟ ᱫᱚ ᱟᱹᱰᱤ ᱢᱟᱨᱟᱝ ᱟᱹᱛ ᱟᱨ ᱚᱠᱛᱮ ᱠᱟᱱᱟ᱾ ᱛᱮᱦᱮᱧ ᱢᱚᱱ ᱟᱹᱪᱩᱨ ᱨᱮᱭᱟᱜ ᱥᱚᱢᱚᱭ ᱟᱨ ᱚᱠᱛᱮ ᱠᱟᱱᱟ᱾ ᱤᱥᱥᱚᱨ ᱥᱚᱥᱛᱚᱨ ᱨᱮᱭ ᱢᱮᱱᱫᱟ, ᱟᱫᱚ ᱫᱮᱞᱟ ᱵᱚᱱ ᱜᱟᱯᱟᱞ ᱢᱟᱨᱟᱣᱟ ᱟᱨ ᱵᱚᱱ ᱯᱷᱟᱸᱰᱟᱣ ᱛᱟᱵᱚᱱᱟ᱾ ᱡᱩᱫᱤ ᱟᱢᱟᱜ ᱠᱟᱹᱭ ᱡᱟᱦᱟᱸ ᱛᱤᱱᱟᱹᱜ ᱟᱨᱟᱜ ᱠᱟᱱ, ᱚᱱᱟ ᱫᱚ ᱦᱤᱢ ᱞᱮᱠᱟᱧ ᱯᱩᱸᱰᱟ ᱟᱨᱤᱧ ᱥᱟᱯᱷᱟᱭᱟ᱾ ᱢᱮᱛᱟᱜ ᱢᱮ, ᱡᱟᱦᱟᱸ ᱛᱤᱱᱟᱹᱜ ᱮᱢ ᱠᱟᱹᱭ ᱠᱟᱜ ᱠᱷᱟᱡ, ᱛᱮᱦᱮᱧ ᱡᱩᱫᱤ ᱟᱫᱚ ᱢᱚᱱᱮᱢ ᱟᱹᱪᱩᱨᱮᱫ ᱠᱟᱱ ᱠᱷᱟᱡ, ᱟᱢᱟᱜ ᱠᱟᱹᱭ ᱡᱟᱦᱟᱸ ᱛᱤᱱᱟᱹᱜ ᱠᱟᱹᱭ ᱟᱨ ᱵᱟᱹᱲᱤᱡ ᱦᱩᱫᱤᱥ ᱛᱮ, ᱵᱟᱹᱲᱤᱡ ᱵᱟᱹᱲᱤᱡ ᱪᱟᱹᱞᱤ ᱪᱚᱞᱚᱱ ᱛᱮ, ᱟᱭᱢᱟ ᱨᱚᱠᱚᱢᱟᱜ ᱵᱟᱹᱲᱤᱡᱟᱜ ᱥᱮᱫ ᱞᱮᱠᱟᱛᱮ ᱟᱨᱟᱜ ᱪᱟᱵᱟᱣ ᱟᱠᱟᱱ ᱠᱷᱟᱡ, ᱚᱱᱟ ᱫᱚᱧ ᱥᱟᱯᱷᱟᱭᱟ ᱛᱮᱦᱮᱧ᱾ ᱛᱮᱦᱮᱧ ᱦᱩᱫᱤᱥ ᱨᱮᱭᱟᱜ ᱢᱟᱨᱟᱝ ᱟᱹᱛ ᱟᱨ ᱚᱠᱛᱮ ᱠᱟᱱᱟ, ᱟᱨ ᱟᱹᱪᱩᱨᱚᱜ ᱨᱮᱭᱟᱜ, ᱢᱚᱡᱽ ᱦᱚᱨ ᱥᱮᱫ ᱛᱮᱦᱮᱧ ᱟᱹᱪᱩᱨᱚᱜ ᱨᱮᱭᱟᱜ ᱚᱠᱛᱮ ᱠᱟᱱᱟ᱾ ᱡᱮᱢᱚᱱ ᱟᱭᱟᱜ ᱫᱟᱭᱟ ᱞᱟᱛᱟᱨ ᱨᱮ ᱟᱵᱚ ᱢᱤᱢᱤᱫ ᱠᱚ ᱡᱮᱢᱚᱱᱮ ᱫᱚᱦᱚ ᱵᱚᱱ ᱟᱨᱮ ᱟᱹᱭᱩᱨ ᱟᱨᱮ ᱥᱩᱛᱩᱜ ᱵᱚᱱ, ᱟᱨ ᱟᱵᱚ ᱦᱚᱸ ᱩᱱᱤᱭᱟᱜ ᱡᱤᱣᱤ ᱞᱮᱠᱟᱛᱮ ᱵᱚᱱ ᱥᱮᱱ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱤᱱᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱜᱮ ᱥᱟᱨᱦᱟᱣ, ᱟᱢᱟᱜ ᱜᱮ ᱢᱚᱦᱤᱢᱟ ᱦᱩᱭᱩᱜ ᱛᱟᱢ ᱤᱥᱥᱚᱨ ᱵᱟᱵᱟ᱾ ᱱᱚᱜᱼᱚᱭ ᱯᱨᱚᱵᱷᱩ, ᱛᱮᱦᱮᱧᱟᱜ ᱡᱤᱣᱮᱫ ᱠᱟᱛᱷᱟ ᱚᱠᱟ ᱞᱮ ᱟᱸᱡᱚᱢ ᱠᱟᱜ, ᱱᱚᱣᱟ ᱦᱚᱛᱮ ᱛᱮ ᱛᱮᱦᱮᱧ ᱟᱞᱮ ᱞᱮ ᱵᱟᱰᱟᱭ ᱫᱟ, ᱚᱠᱚᱭ ᱟᱢᱟᱜ ᱡᱤᱣᱤ ᱥᱮᱫ ᱞᱮᱠᱟᱛᱮ ᱪᱟᱞᱟᱜ ᱠᱟᱱᱟ, ᱩᱱᱤ ᱫᱚ ᱟᱢᱨᱮᱱ ᱜᱤᱫᱽᱨᱟᱹ ᱠᱟᱱᱟᱭ᱾ ᱟᱨ ᱚᱠᱚᱭ ᱟᱢᱟᱜ ᱡᱤᱣᱤ ᱨᱮᱭᱟᱜ ᱞᱮᱠᱟᱛᱮ ᱵᱟᱠᱚ ᱪᱟᱞᱟᱜ ᱠᱟᱱ, ᱩᱱᱠᱩ ᱫᱚ ᱛᱮᱦᱮᱧ ᱯᱩᱥᱴᱟᱹᱣ ᱛᱮ ᱵᱟᱰᱟᱭᱚᱜ ᱠᱟᱱᱟ᱾ ᱜᱤᱫᱽᱨᱟᱹ ᱫᱚ ᱟᱢᱨᱮᱱ ᱵᱟᱝ ᱠᱟᱱᱟ ᱠᱚ᱾ ᱟᱨ ᱛᱤᱱᱟᱹᱜ ᱠᱚ ᱟᱢᱨᱮᱱ ᱠᱟᱱ, ᱩᱱᱠᱩ ᱜᱮ ᱟᱢᱟᱜ ᱨᱟᱹᱥᱠᱟᱹ ᱨᱮᱭᱟᱜ, ᱥᱩᱠ ᱨᱮᱭᱟᱜ, ᱡᱟᱭᱡᱩᱜᱽ ᱨᱮᱭᱟᱜ ᱫᱤᱥᱚᱢ ᱛᱮᱢ ᱤᱫᱤ ᱠᱚᱣᱟ᱾ ᱱᱚᱝᱠᱟ ᱥᱤᱠᱷᱟᱹᱣᱱᱟ ᱟᱞᱮ ᱞᱮ ᱧᱟᱢ ᱮᱫᱟ᱾ ᱤᱥᱚᱨ ᱵᱟᱵᱟ, ᱟᱞᱮ ᱫᱚ ᱱᱤᱡᱚᱨ ᱡᱤᱭᱚᱱ ᱠᱟᱱ ᱛᱟᱞᱮᱭᱟ, ᱠᱚᱭ ᱡᱚᱝ ᱦᱚᱸ ᱵᱟᱞᱮ ᱵᱟᱰᱟᱭᱟ, ᱱᱤᱡᱚᱨ ᱜᱮᱭᱟᱞᱮ ᱵᱤᱥᱣᱟᱹᱥ ᱨᱮ ᱟᱨ ᱫᱷᱚᱨᱚᱢ ᱨᱮ ᱟᱨ ᱠᱚᱭ ᱡᱚᱝ ᱠᱚᱨᱮ᱾ ᱟᱢ ᱫᱟᱲᱮ ᱦᱚᱪᱚ ᱞᱮᱢᱮ᱾ ᱫᱤᱱᱟᱹᱢ ᱫᱤᱱ ᱟᱢᱟᱜ ᱡᱤᱣᱤ ᱥᱮᱫ ᱞᱮᱠᱟᱛᱮ ᱞᱮ ᱛᱟᱲᱟᱢ ᱛᱮ ᱟᱢᱟᱜ ᱜᱮ ᱥᱟᱨᱦᱟᱣ ᱦᱩᱭᱩᱜ ᱛᱟᱢ ᱟᱨ ᱟᱢᱨᱮᱱ ᱜᱩᱦᱟᱣᱟᱱ ᱜᱤᱫᱽᱨᱟᱹ ᱞᱮ ᱦᱩᱭᱩᱜ᱾ ᱟᱢᱟᱜ ᱥᱤᱧ ᱧᱤᱫᱟᱹ ᱞᱮ ᱠᱟᱹᱢᱤ, ᱜᱚᱲᱚ ᱞᱮᱢ᱾ ᱱᱚᱣᱟ ᱫᱷᱟᱹᱨᱛᱤ ᱨᱮᱭᱟᱜ ᱠᱟᱹᱢᱤ ᱠᱚᱦᱚᱸ ᱡᱟᱹᱨᱩᱲ ᱠᱟᱱ ᱜᱮᱭᱟ, ᱢᱮᱱᱠᱷᱟᱱ ᱚᱱᱟ ᱠᱚ ᱠᱟᱹᱢᱤ ᱛᱩᱞᱩᱡ ᱛᱮᱦᱮᱧ ᱟᱞᱮ ᱟᱢᱟᱜ ᱡᱤᱣᱤ ᱞᱮᱠᱟ ᱞᱮ ᱛᱟᱲᱟᱢ ᱟᱨ ᱟᱢᱨᱮᱱ ᱜᱤᱫᱽᱨᱟᱹ ᱞᱮ ᱦᱩᱭᱩᱜ᱾ ᱜᱚᱲᱚ ᱞᱮᱢᱮ᱾ ᱟᱞᱮᱭᱟᱜ ᱱᱚᱣᱟ ᱠᱚᱭ ᱡᱚᱝ ᱮᱢ ᱟᱸᱡᱚᱢ ᱠᱮᱫᱟ, ᱚᱱᱟᱛᱮ ᱟᱹᱰᱤ ᱟᱹᱰᱤ ᱥᱟᱨᱦᱟᱣ ᱦᱩᱭᱩᱜ ᱛᱟᱢ᱾ ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱫᱚ ᱡᱚᱛᱚ ᱫᱚ ᱵᱟᱢ ᱵᱩᱡᱽ ᱫᱟᱲᱮᱭᱟᱫᱟ᱾ ᱪᱮᱫ ᱮ ᱨᱚᱲ ᱠᱮᱫᱟ ᱱᱩᱭ ᱢᱟᱦᱟᱥᱚᱭ, ᱱᱩᱭ ᱫᱟᱫᱟ ᱪᱮᱫ ᱮ ᱢᱮᱱ ᱠᱮᱫᱟ, ᱵᱩᱡᱷᱟᱹᱣ ᱛᱮ ᱵᱟᱹᱧ ᱧᱟᱢ ᱞᱮᱫᱟ᱾ ᱢᱮᱱᱠᱷᱟᱱ ᱛᱮᱦᱮᱧ ᱠᱟᱹᱴᱤᱡ ᱢᱟᱪᱷᱟ ᱡᱤᱱᱤᱥ ᱫᱚ ᱟᱢᱮᱢ ᱵᱟᱰᱟᱭ ᱠᱟᱜ ᱜᱮᱭᱟ ᱡᱮ ᱠᱤ ᱡᱤᱥᱩ ᱢᱟᱹᱥᱤ ᱫᱚ ᱡᱟᱭᱡᱩᱜᱽ ᱡᱤᱭᱚᱱ ᱮᱢᱚᱜ ᱠᱟᱱᱟ᱾ ᱢᱟᱹᱥᱤ ᱨᱟᱡᱽ ᱨᱮᱫᱚ ᱫᱩᱠ ᱟᱨ ᱠᱚᱥᱴᱚ ᱵᱟᱹᱱᱩᱜᱼᱟ᱾ ᱡᱟᱭᱡᱩᱜᱽ ᱡᱤᱭᱚᱱ ᱪᱟᱞᱟᱜ ᱨᱮᱱ, ᱚᱱᱟ ᱫᱩᱣᱟᱹᱨ ᱨᱮᱱ ᱜᱮᱴ ᱠᱤᱯᱟᱨ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱱᱩᱱᱟᱹᱜ ᱫᱚ ᱟᱢᱮᱢ ᱵᱟᱰᱟᱭ ᱜᱮᱭᱟ᱾ ᱡᱤᱥᱩ ᱢᱟᱹᱥᱤ ᱨᱮᱫᱚ ᱡᱟᱭᱡᱩᱜᱽ ᱡᱤᱭᱚᱱ ᱢᱮᱱᱟᱜᱼᱟ᱾ ᱡᱩᱫᱤ ᱱᱤᱱᱟᱹᱜ ᱛᱮᱦᱮᱧ ᱟᱢᱨᱮ ᱦᱩᱫᱤᱥ ᱦᱮᱡ ᱠᱟᱱ ᱠᱷᱟᱡ, ᱢᱟ ᱤᱥᱚᱨᱟᱜ ᱠᱟᱛᱷᱟ ᱠᱚ ᱫᱤᱱᱟᱹᱢ ᱫᱤᱱ ᱟᱨᱦᱚᱸ ᱧᱟᱢ ᱡᱚᱝ ᱢᱮ, ᱧᱟᱢ ᱡᱟᱨᱣᱟ ᱡᱚᱝ ᱢᱮ ᱟᱨ ᱟᱢᱟᱜ ᱢᱚᱱ ᱚᱱᱛᱚᱨ ᱟᱭᱢᱟ ᱩᱛᱟᱹᱨ ᱡᱟᱨᱣᱟᱭ ᱢᱮ᱾ ᱛᱚᱵᱮ ᱟᱨᱦᱚᱸ ᱵᱷᱤᱰᱤᱭᱳ ᱠᱚ ᱧᱟᱢ ᱞᱟᱹᱜᱤᱫ ᱢᱟ ᱥᱟᱵᱥᱠᱨᱟᱭᱤᱵ ᱢᱮ ᱟᱨ ᱫᱤᱱᱟᱹᱢ ᱡᱮᱢᱚᱱ ᱫᱷᱚᱨᱚᱢ ᱨᱮᱭᱟᱜ ᱦᱚᱨ ᱨᱮ ᱟᱢᱮᱢ ᱞᱟᱦᱟᱜ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱱ ᱤᱧ ᱞᱟᱹᱭ ᱠᱮᱭᱟ, ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ᱾ ᱟᱫᱚ ᱟᱢ ᱦᱚᱸ ᱱᱚᱣᱟ ᱨᱮ ᱧᱩᱛᱩᱢ ᱚᱞ ᱦᱚᱪᱚ ᱥᱟᱱᱟᱭᱮᱫ ᱢᱮ ᱠᱷᱟᱡ, ᱱᱚᱣᱟ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱢ ᱞᱟᱹᱜᱤᱫ ᱦᱚᱸ ᱡᱟᱣᱜᱮ ᱞᱮ ᱠᱚᱭ ᱡᱚᱝᱟ᱾ ᱟᱫᱚ ᱵᱷᱤᱰᱤᱭᱳ ᱫᱚ ᱛᱚᱵᱮ ᱱᱚᱰᱮ ᱜᱤᱧ ᱪᱟᱵᱟᱭᱮᱫᱟ᱾ ᱧᱟᱯᱟᱢ ᱟᱵᱚᱱ ᱤᱥᱚᱨᱟᱜ ᱟᱨ ᱢᱤᱫᱴᱤᱡ ᱫᱟᱲᱮᱣᱟᱱᱟᱜ ᱠᱟᱛᱷᱟ ᱛᱩᱞᱩᱡ, ᱡᱮ ᱠᱤ ᱤᱥᱚᱨ ᱫᱚ ᱟᱵᱚ ᱪᱮᱫ ᱞᱮᱠᱟᱭ ᱟᱹᱭᱩᱨ ᱵᱚᱱᱟ, ᱪᱮᱫ ᱞᱮᱠᱟ ᱵᱟᱧᱪᱟᱣ ᱮ ᱮᱢᱟ ᱵᱚᱱᱟ, ᱟᱨ ᱱᱚᱣᱟ ᱫᱷᱟᱹᱨᱛᱤ ᱫᱚ ᱛᱮᱦᱮᱧ ᱪᱮᱫ ᱞᱮᱠᱟᱱᱟᱜ ᱠᱟᱱᱟ, ᱱᱚᱣᱟ ᱵᱟᱵᱚᱛ ᱨᱮᱵᱚᱱ ᱵᱟᱰᱟᱭᱟ᱾ ᱟᱨ ᱱᱚᱣᱟ ᱫᱷᱟᱹᱨᱛᱤ ᱫᱚ ᱛᱮᱦᱮᱧ ᱪᱮᱫ ᱞᱮᱠᱟᱭ ᱟᱹᱭᱩᱨᱮᱫ ᱵᱚᱱ ᱠᱟᱱᱟ, ᱟᱨ ᱪᱮᱫ ᱯᱚᱨᱤᱱᱟᱢ ᱦᱩᱭᱩᱜᱼᱟ, ᱠᱩᱲᱟᱹᱭ ᱪᱮᱫ ᱵᱚᱱ ᱧᱟᱢᱟ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱥᱟᱹᱨᱤᱜᱮ ᱟᱵᱚ ᱤᱫᱤ ᱞᱟᱹᱜᱤᱫ ᱦᱤᱡᱩᱜᱼᱟ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱚᱭ ᱢᱟᱹᱥᱤ ᱠᱤ ᱡᱚᱭ᱾ ᱡᱤᱥᱩ ᱢᱟᱨᱟᱝ, Praise the Lord. ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾